ᱚᱠᱚᱭ ᱯᱷᱚᱴᱟᱯᱷᱚᱴ ᱯᱚᱥᱟᱜ ᱫᱟᱲᱮᱭᱟᱜ ᱠᱟᱱᱟᱭ? ᱟᱭᱳ, ᱟᱭᱳ᱾ ᱟᱭᱳ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱤᱸᱜᱟᱹᱲ᱾ ᱛᱮᱦᱮᱧ ᱫᱚ ᱥᱮᱛᱟᱜ ᱵᱮᱲᱟ ᱠᱷᱚᱱ ᱫᱚ ᱵᱟᱝᱟ, ᱛᱮᱦᱮᱧ ᱥᱤᱸᱜᱟᱹᱲ ᱵᱮᱲᱟ ᱠᱷᱚᱱ ᱢᱤᱫᱴᱟᱝ ᱵᱞᱚᱜ ᱮᱛᱚᱦᱚᱵ ᱠᱮᱜᱼᱟᱹᱧ᱾ ᱟᱨ ᱤᱧ ᱮᱠᱞᱟ ᱵᱟᱝᱟ, ᱤᱧ ᱥᱟᱶᱛᱮ ᱢᱮᱱᱟᱭ ᱜᱮᱭᱟᱭ ᱩᱱᱤ ᱟᱯᱮᱭᱤᱡ ᱯᱷᱮᱵᱟᱨᱮᱴ, ᱟᱯᱮᱭᱤᱡ ᱦᱤᱨᱳ, ᱟᱯᱮᱭᱤᱡ ᱥᱳᱱᱟ, ᱥᱚᱨᱤ, ᱟᱯᱮᱭᱤᱡ ᱥᱳᱱᱟ ᱵᱟᱝᱟ, ᱤᱧᱤᱡ ᱥᱳᱱᱟ, ᱟᱯᱮᱭᱤᱡ ᱫᱟᱫᱟ, ᱢᱟᱱᱮ ᱟᱯᱮᱭᱤᱡ ᱛᱮᱭᱟᱝ ᱦᱚᱸ, ᱛᱮᱭᱟᱝ ᱦᱚᱸ᱾ ᱛᱚ ᱪᱚᱞᱚ, ᱢᱤᱫᱴᱮᱱ ᱡᱟᱭᱜᱟ ᱨᱮ ᱪᱟᱞᱟᱜ ᱠᱟᱱᱟᱞᱤᱧ᱾ ᱟᱹᱰᱤᱜᱟᱱ ᱠᱤᱪᱷᱩ ᱯᱞᱮᱱ ᱢᱮᱱᱟᱜᱼᱟ, ᱱᱚᱰᱮ ᱠᱷᱚᱱ ᱜᱮ ᱮᱛᱚᱦᱚᱵ ᱠᱮᱜᱼᱟ ᱞᱤᱧ᱾ ᱛᱚ ᱠᱚᱱᱴᱤᱱᱤᱭᱩᱥᱞᱤ ᱱᱚᱰᱮ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱛᱚ ᱵᱩᱡᱷᱟᱹᱣ ᱫᱟᱲᱮᱭᱟᱜᱼᱟ ᱯᱮ᱾ ᱟᱨ ᱱᱤᱛᱚᱜ ᱫᱚ ᱵᱟᱹᱞᱤᱧ ᱞᱟᱹᱭᱟ ᱞᱤᱧ ᱚᱠᱟ ᱥᱮᱱ ᱪᱟᱞᱟᱜ ᱠᱟᱱᱟᱞᱤᱧ, ᱟᱯᱮ ᱧᱮᱞ ᱛᱟᱵᱚᱱ ᱯᱮ ᱱᱚᱣᱟ ᱵᱞᱚᱜ, ᱛᱚ ᱵᱩᱡᱷᱟᱹᱣ ᱫᱟᱲᱮᱭᱟᱜᱼᱟ ᱯᱮ ᱚᱠᱟ ᱥᱮᱱ ᱪᱟᱞᱟᱜ ᱠᱟᱱᱟᱞᱤᱧ᱾ ᱫᱩᱲᱩᱵ ᱟᱹᱧ? ᱫᱩᱲᱩᱵ ᱟᱹᱧ? ᱱᱤᱛᱚᱜ ᱫᱚ ᱢᱤᱭᱩ ᱟᱢᱨᱮ ᱛᱮ ᱥᱮᱴᱮᱨ ᱟᱠᱟᱱᱟᱭ ᱠᱮᱠ ᱤᱫᱤ ᱞᱟᱹᱜᱤᱫ᱾ ᱪᱚᱞᱚ᱾ ᱟᱨᱚ ᱦᱟᱛᱟᱢ? ᱚᱠᱟ ᱦᱟᱛᱟᱧ ᱢᱮᱥᱮ? ᱠᱟᱞᱟᱨᱯᱷᱩᱞ ᱦᱟᱛᱟᱧ ᱠᱟᱹᱴᱤᱡ᱾ ᱩᱱᱤ ᱦᱮᱡ ᱟᱠᱟᱱᱟᱭ, ᱟᱡᱟᱜ ᱫᱚ ᱡᱮᱢᱱᱤ ᱛᱮᱞᱮ ᱯᱟᱸᱡᱟ᱾ ᱱᱤᱛᱚᱜ ᱜᱮ ᱛᱤᱠᱤᱱ ᱨᱮ ᱡᱚᱢ ᱠᱟᱛᱮ ᱦᱮᱡ ᱟᱠᱟᱱᱟᱭ᱾ ᱢᱟᱱᱮ ᱪᱤᱞᱤ ᱦᱚᱲ ᱢᱮᱛᱟᱭ? ᱵᱩᱲᱤ ᱵᱮᱲᱮ ᱜᱮᱪᱷᱮ ᱫᱟᱫᱟ᱾ ᱟᱹᱰᱤ ᱫᱤᱱ ᱨᱮ ᱡᱚᱢ ᱞᱤᱧ ᱵᱮᱥ ᱵᱩᱡᱷᱟᱹᱣ ᱞᱤᱧ᱾ ᱟᱹᱰᱤ ᱫᱤᱱ ᱨᱮ ᱡᱚᱢ ᱡᱚᱢ ᱛᱮ ᱢᱚᱴᱟᱜ ᱠᱟᱱᱟ, ᱚᱱᱟ ᱫᱚ ᱵᱟᱭ ᱞᱟᱡᱟᱜ ᱠᱟᱱᱟ᱾ ᱦᱮᱸ, ᱟᱢ ᱡᱚᱢ ᱢᱮ ᱠᱟᱹᱴᱤᱡ᱾ ᱱᱟᱦᱞᱮ ᱠᱨᱤᱢ ᱜᱮ᱾ ᱟᱸᱡᱚᱢ᱾ ᱯᱩᱨᱟᱹ ᱪᱚᱠᱞᱮᱴ᱾ ᱱᱤᱛᱚᱜ ᱫᱚ ᱟᱬᱜᱚ ᱠᱟᱱᱟᱞᱤᱧ ᱠᱟᱹᱴᱤᱡ ᱪᱩᱞᱩᱝ ᱱᱚᱣᱟ ᱜᱟᱹᱰᱤ ᱨᱮᱱᱟᱜ ᱯᱨᱮᱥᱟᱨ ᱪᱮᱠ ᱞᱟᱹᱜᱤᱫ᱾ ᱯᱨᱮᱥᱟᱨ ᱮᱠᱫᱚᱢ ᱵᱟᱹᱱᱩᱜᱼᱟ᱾ ᱟᱨᱚ ᱟᱹᱰᱤ ᱜᱟᱱ ᱪᱟᱞᱟᱣ ᱦᱩᱭᱩᱜ ᱛᱟᱞᱟᱝᱟ᱾ ᱦᱮᱸ᱾ ᱵᱟᱝ ᱧᱟᱢ ᱞᱮᱜᱼᱟᱢ? ᱭᱟ, ᱛᱮᱦᱮᱧ ᱦᱤᱲᱤᱧ ᱛᱤᱧ ᱜᱩᱨᱩᱵᱟᱨ᱾ ᱞᱟᱹᱭ ᱤᱧ ᱚᱠᱟ ᱪᱟᱞᱟᱣ ᱞᱮᱱᱟᱢ? ᱦᱮᱸ᱾ ᱮᱠᱪᱩᱭᱮᱞᱤ ᱱᱩᱭ ᱫᱚ ᱪᱟᱞᱟᱣ ᱞᱮᱱᱟᱭ ᱪᱟᱠᱷᱱᱟ ᱯᱟᱸᱡᱟ᱾ ᱢᱮᱨᱚᱢ, ᱱᱚᱰᱮ ᱢᱮᱨᱚᱢ ᱞᱟᱡ, ᱥᱤᱢ ᱞᱟᱡ, ᱱᱚᱣᱟ ᱠᱚ ᱥᱤᱢ ᱠᱟᱴᱟ ᱠᱚ, ᱱᱚᱣᱟ ᱠᱚ ᱧᱟᱢᱚᱜ ᱜᱮᱭᱟ ᱪᱟᱠᱷᱱᱟ᱾ ᱟᱫᱚ ᱱᱚᱣᱟ ᱫᱚ ᱢᱟᱛᱟᱞ ᱦᱚᱲ ᱞᱟᱹᱜᱤᱫ ᱜᱮ ᱪᱟᱠᱷᱱᱟ ᱫᱚ, ᱠᱤᱱᱛᱩ ᱱᱩᱭ ᱠᱩᱥᱤ ᱜᱮᱭᱟ ᱪᱟᱠᱷᱱᱟ᱾ ᱯᱟᱹᱣᱨᱟᱹ ᱢᱟ ᱵᱟᱭ ᱧᱩ ᱫᱟᱲᱮᱭᱟᱜᱼᱟ᱾ ᱢᱟᱱᱮ ᱚᱸᱰᱮ ᱯᱟᱹᱣᱨᱟᱹ, ᱱᱚᱣᱟ ᱥᱟᱭᱤᱰ ᱯᱟᱹᱣᱨᱟᱹ ᱫᱚᱠᱟᱱ ᱟᱨ ᱱᱚᱣᱟ ᱥᱟᱭᱤᱰ ᱨᱮ ᱪᱟᱠᱷᱱᱟ ᱫᱚᱠᱟᱱ᱾ ᱟᱫᱚ ᱩᱱᱤ ᱫᱚ ᱯᱟᱹᱣᱨᱟᱹ ᱢᱟ ᱵᱟᱭ ᱧᱩᱭ ᱜᱮᱭᱟ ᱥᱮ, ᱚᱱᱟ ᱠᱷᱟᱹᱛᱤᱨ ᱪᱟᱠᱷᱱᱟ ᱛᱮ ᱦᱚᱞᱮ ᱡᱚᱢ ᱜᱮᱭᱟ᱾ ᱡᱚᱛᱚᱴᱟ ᱦᱮᱡ ᱠᱟᱱᱟᱞᱤᱧ, ᱩᱱᱟᱹᱜᱴᱟ ᱟᱵᱟᱨ ᱪᱟᱞᱟᱣ ᱦᱩᱭᱩᱜ ᱛᱟᱹᱞᱤᱧᱟ᱾ ᱦᱮᱸ, ᱞᱟᱹᱭ ᱢᱮ᱾ ᱵᱟᱭ ᱛᱟᱲᱟᱢ ᱫᱟᱲᱮᱭᱟᱜ ᱠᱟᱱᱟ ᱢᱩᱴᱠᱤ ᱵᱟᱹᱦᱩ᱾ ᱟᱨ ᱠᱤᱪᱷᱩ ᱫᱤᱱ ᱯᱚᱨᱮ ᱨᱳᱜᱟᱜ ᱟᱹᱧ ᱱᱟᱦᱟᱜ, ᱛᱟᱨᱯᱚᱨ ᱪᱤᱱᱦᱟᱹᱣ ᱵᱟᱯᱮ ᱪᱤᱱᱦᱟᱹᱣ ᱫᱟᱲᱮᱭᱟᱜᱼᱟ᱾ ᱚᱱᱟ ᱫᱚ ᱟᱞᱚᱢ ᱞᱟᱹᱭᱟ ᱨᱳᱜᱟ ᱵᱤᱥᱚᱭ ᱨᱮᱫᱚ᱾ ᱚᱠᱟᱭᱮᱱᱟ? ᱦᱩᱭᱩᱜ ᱢᱟ, ᱡᱟᱦᱟᱸ ᱦᱩᱭᱩᱜ ᱢᱟ ᱦᱩᱭᱩᱜ ᱤᱧ ᱥᱮ ᱡᱟᱦᱟᱸ ᱫᱤᱱ᱾ ᱡᱚᱢᱟᱜ ᱠᱚ ᱵᱟᱹᱜᱤ᱾ ᱟᱫᱚ ᱟᱹᱜᱩᱭ ᱢᱮ ᱫᱩ᱾ ᱚᱠᱟᱴᱟᱜ ᱟᱹᱜᱩᱭ ᱠᱟᱫᱟ ᱢᱟᱱᱮ ᱵᱟᱝ ᱧᱮᱞ ᱧᱟᱢᱚᱜ᱾ ᱨᱚᱥᱚᱜᱳᱞᱞᱟ ᱜᱮ ᱧᱮᱞ ᱧᱟᱢᱚᱜ᱾ ᱚᱱᱟ ᱨᱚᱥᱢᱟᱞᱟᱭ ᱠᱩᱞᱤ ᱢᱮ᱾ ᱡᱚᱢ ᱞᱟᱹᱜᱤᱫ ᱮᱢ ᱠᱮᱫ ᱢᱮᱭᱟ ᱩᱱᱟᱹᱜ ᱜᱟᱱ? ᱯᱷᱨᱤ ᱨᱮ ᱡᱚᱢ ᱠᱮᱫ᱾ ᱚᱱᱟ ᱫᱚ ᱯᱩᱭᱥᱟᱹ ᱮᱢ ᱦᱩᱭᱩᱜᱼᱟ ᱥᱮ? ᱮᱢ ᱠᱷᱟᱱ ᱮᱢᱟᱞᱟᱝ᱾ ᱟᱢ ᱡᱚᱢ᱾ ᱟᱢ ᱡᱚᱢ᱾ ᱥᱮᱴᱮᱨ ᱦᱩᱭᱱᱟᱞᱤᱧ ᱟᱨ ᱫᱤᱫᱤ ᱱᱚᱰᱮ ᱪᱮᱫ ᱵᱮᱱᱟᱣ ᱪᱷᱩᱴᱟᱹᱣ ᱠᱟᱱᱟᱭ? ᱪᱮᱫ ᱠᱟᱱᱟ ᱱᱚᱣᱟ? ᱠᱷᱟᱱᱴᱟᱲ ᱯᱤᱴᱷᱟᱹ᱾ ᱠᱷᱟᱱᱴᱟᱲ ᱯᱤᱴᱷᱟᱹ ᱵᱮᱱᱟᱣᱮᱫ ᱟᱭ᱾ ᱤᱧ ᱢᱟ ᱵᱟᱝ ᱵᱟᱰᱟᱭ ᱜᱤᱭᱟᱹᱧ ᱡᱮ ᱠᱷᱟᱱᱴᱟᱲ ᱛᱮᱦᱚᱸ ᱯᱤᱴᱷᱟᱹ ᱦᱩᱭᱩᱜ ᱜᱮᱭᱟ᱾ ᱯᱷᱟᱥᱴ ᱴᱟᱭᱤᱢ ᱧᱮᱞᱮᱫ ᱟᱹᱧ ᱠᱷᱟᱱᱴᱟᱲ ᱯᱤᱴᱷᱟᱹ᱾ ᱪᱮᱫ ᱠᱚ ᱢᱮᱥᱟ ᱟᱠᱟᱱ ᱱᱚᱣᱟ ᱨᱮ? ᱟᱫᱚ ᱯᱟᱱᱢᱩᱨᱤ, ᱪᱤᱱᱤ, ᱠᱷᱟᱱᱴᱟᱲ, ᱚᱴᱟ᱾ ᱟᱪᱪᱷᱟ, ᱟᱪᱪᱷᱟ᱾ ᱟᱨ ᱢᱤᱫᱴᱟᱝ ᱜᱳᱞ ᱜᱳᱞ ᱪᱮᱫ ᱵᱮᱱᱟᱣ ᱟᱠᱟᱫ ᱫᱚ ᱚᱱᱟ ᱫᱚ? ᱮᱭ ᱡᱮ ᱱᱚᱰᱮ ᱵᱮᱱᱟᱣ ᱠᱟᱛᱮ ᱫᱚᱦᱚᱭᱮᱫᱟᱭ᱾ ᱟᱨ ᱤᱧ ᱞᱟᱹᱜᱤᱫ ᱦᱚᱸ ᱮᱢ ᱟᱠᱟᱫᱤᱧᱟᱭ ᱱᱚᱰᱮ᱾ ᱟᱢ ᱫᱚ ᱚᱱᱟ ᱵᱟᱝ ᱡᱚᱢ ᱞᱮᱢ ᱠᱤ ᱵᱮᱥ ᱵᱟᱝ ᱦᱩᱭ ᱠᱟᱱᱟ? ᱥᱮ ᱞᱟᱡ ᱵᱤ ᱵᱤ ᱵᱩᱡᱷᱟᱹᱜ ᱜᱮᱭᱟ? ᱪᱮᱫ ᱠᱟ ᱪᱚᱢ ᱵᱩᱡᱷᱟᱹᱣ ᱠᱤᱧ ᱠᱷᱟᱱᱴᱟᱲ ᱨᱮᱱᱟᱜ᱾ ᱠᱷᱟᱱᱴᱟᱲ ᱛᱤᱥ ᱦᱚᱸ ᱵᱟᱝ ᱯᱤᱴᱷᱟᱹ ᱟᱠᱟᱫ ᱯᱮ ᱛᱚ? ᱢᱟᱱᱮ? ᱤᱧ ᱠᱟᱹᱴᱤᱡ ᱡᱚᱢ ᱞᱮᱜᱤᱧ ᱥᱮ᱾ ᱠᱷᱟᱱᱴᱟᱲ ᱵᱟᱝ ᱯᱤᱴᱷᱟᱹ᱾ ᱦᱳᱭ, ᱚᱱᱟᱜᱮ᱾ ᱱᱚᱣᱟ ᱫᱚ ᱠᱷᱟᱱᱴᱟᱲ ᱢᱮᱥᱟ ᱦᱮᱱᱟᱜᱼᱟ? ᱚᱱᱟ ᱥᱩᱡᱤ ᱯᱤᱴᱷᱟᱹ᱾ ᱚᱱᱟ ᱫᱚ ᱥᱩᱡᱤ ᱯᱤᱴᱷᱟᱹ ᱟᱨ ᱱᱚᱣᱟ ᱫᱚ ᱠᱷᱟᱱᱴᱟᱲ ᱯᱤᱴᱷᱟᱹ᱾ ᱤᱧ ᱦᱚᱸ ᱵᱟᱝ ᱡᱚᱢ ᱟᱠᱟᱫᱟᱹᱧ, ᱡᱚᱢ ᱞᱮᱜᱤᱧ᱾ ᱟᱢᱟᱜ ᱵᱟᱨᱛᱷᱰᱮ ᱛᱮᱦᱮᱧ? ᱚᱠᱚᱭᱟᱜ ᱵᱟᱨᱛᱷᱰᱮ? ᱤᱧ ᱫᱚ ᱵᱟᱝ ᱵᱟᱰᱟᱭ᱾ ᱴᱷᱤᱠ ᱟᱪᱷᱮ ᱱᱟ, ᱢᱩᱸᱦ ᱠᱟᱫᱟ ᱩᱱᱤ᱾ ᱟᱢᱟᱜ ᱵᱟᱨᱛᱷᱰᱮ ᱥᱮ? ᱩᱱᱤ ᱜᱮ ᱢᱟᱲᱟᱝ ᱨᱮ ᱫᱩᱲᱩᱵ ᱟᱠᱟᱱᱟ᱾ ᱪᱷᱩᱨᱤᱴᱟ ᱠᱟᱱ ᱯᱷᱳᱴᱳ ᱠᱷᱮᱪ᱾ ᱦᱮᱸ᱾ ᱟᱢ ᱢᱤᱫᱴᱤᱡ ᱯᱷᱳᱴᱳ ᱩᱴᱷᱟᱹᱭ ᱢᱮ᱾ ᱱᱚᱣᱟ ᱥᱳᱱᱟ ᱴᱷᱮᱱ ᱠᱷᱚᱱ ᱯᱷᱳᱱ ᱦᱟᱛᱟᱣ᱾ ᱱᱮ, ᱱᱮ᱾ ᱱᱮ, ᱱᱚᱣᱟ ᱦᱚᱸ ᱵᱟᱭ᱾ ᱮᱭ, ᱯᱷᱩ ᱢᱟᱨ, ᱯᱷᱩ, ᱯᱷᱩ, ᱯᱷᱩ ᱢᱟᱨᱤ, ᱯᱷᱩ ᱢᱟᱨᱤ᱾ ᱦᱮᱸ, ᱫᱟᱫᱟ, ᱫᱟᱫᱟ, ᱫᱟᱫᱟ᱾ ᱫᱟᱫᱟ, ᱦᱮᱸ, ᱫᱟᱫᱟ᱾ ᱦᱮᱸ᱾ Happy birthday. Happy birthday. ᱟᱢ ᱪᱟᱞᱟᱣ, ᱟᱢ ᱪᱟᱞᱟᱣ, ᱥᱳᱱᱟ ᱛᱟᱭᱱᱚᱢ ᱛᱮ᱾ Happy birthday. ᱪᱷᱩᱨᱤ ᱠᱟᱴ, ᱪᱷᱩᱨᱤ ᱠᱟᱴ᱾ ᱪᱷᱩᱨᱤ ᱠᱟᱴ᱾ ᱚᱱᱟ ᱚᱪᱚᱜ ᱠᱚ, ᱚᱱᱟ ᱠᱚ, ᱦᱳᱭ᱾ Happy birthday to you. Happy birthday. ᱮ ᱵᱟᱵᱟ᱾ ᱮ ᱵᱟᱵᱟ ᱨᱮ᱾ Happy birthday. Cameraman ᱫᱚ ᱵᱟᱹᱪᱩᱜ ᱮᱭᱟ᱾ Happy birthday. Happy birthday. Happy birthday. ᱚᱱᱟ ᱯᱚᱥᱟᱜ ᱪᱚ, ᱚᱱᱟ ᱯᱚᱥᱟᱜ ᱪᱚ᱾ ᱮ ᱵᱟᱵᱟ ᱨᱮ, ᱮ ᱵᱟᱵᱟ ᱨᱮ᱾ ᱧᱮᱞ ᱫᱟᱞᱮ᱾ ᱞᱮᱠᱟ ᱯᱮ, ᱟᱯᱮ ᱥᱚᱫᱟ ᱯᱟᱸᱡᱟᱭ ᱜᱮᱭᱟ ᱯᱮ ᱡᱮ ᱚᱠᱚᱭ ᱛᱟᱯᱮ ᱫᱟᱫᱟ, ᱟᱯᱮ ᱦᱤᱞᱤ ᱛᱤᱥ ᱦᱚᱸ ᱵᱷᱤᱰᱤᱭᱳ ᱨᱮ ᱵᱟᱯᱮ ᱟᱹᱜᱩ ᱟᱠᱟᱫ ᱯᱮᱭᱟ᱾ ᱛᱚ ᱟᱹᱰᱤ ᱫᱤᱱ ᱯᱚᱨᱮ ᱧᱮᱞᱮ ᱜᱮᱭᱟ ᱠᱚ᱾ ᱱᱩᱭ ᱢᱟ ᱵᱟᱲᱟᱭ ᱜᱮᱭᱟ ᱯᱮ, ᱱᱩᱭ ᱫᱚ ᱯᱩᱛᱨᱟᱹ ᱪᱷᱩᱣᱟᱹ ᱛᱤᱧ, ᱟᱨ ᱦᱟᱹᱱᱤ ᱫᱚ ᱡᱷᱤᱭᱟᱹᱨᱤ, ᱟᱨ ᱱᱩᱭ ᱫᱚ ᱦᱤᱨᱳ ᱛᱤᱧ, ᱟᱨ ᱱᱩᱭ ᱫᱚ ᱦᱤᱨᱳᱭᱤᱱ ᱛᱤᱧ᱾ ᱦᱮᱞᱟ, ᱱᱩᱠᱤᱱ ᱜᱮ ᱟᱯᱮ ᱥᱚᱫᱟ ᱯᱟᱸᱡᱟᱭ ᱜᱮᱭᱟ ᱯᱮ ᱡᱮ ᱚᱠᱟᱭ ᱱᱟᱠᱚ, ᱚᱠᱟᱭ ᱱᱟᱠᱚ ᱫᱟᱫᱟ ᱦᱤᱨᱳ᱾ ᱟᱨ ᱱᱩᱠᱤᱱ ᱜᱮ, ᱱᱩᱠᱤᱱ ᱠᱟᱹᱴᱤᱡ ᱪᱩᱞᱩᱝ ᱥᱟᱺᱜᱤᱧ ᱨᱮ ᱛᱟᱦᱮᱱ ᱜᱮᱭᱟ ᱠᱤᱱ ᱛᱚ ᱵᱟᱝ ᱫᱮᱠᱷᱟᱜ ᱜᱮ᱾ ᱳ ᱵᱟᱵᱟ ᱨᱮ᱾ ᱱᱩᱠᱤᱱ ᱟᱹᱞᱤᱧ ᱴᱷᱮᱱ ᱠᱷᱚᱱ ᱟᱨᱚ ᱰᱚᱵᱚᱞ, ᱠᱷᱟᱹᱞᱤ ᱵᱷᱤᱰᱤᱭᱳ ᱵᱟᱹᱠᱤᱱ ᱵᱮᱱᱟᱣ ᱜᱮᱭᱟ ᱠᱤᱱᱛᱩ ᱵᱟᱠᱚ ᱱᱟᱥᱮᱱᱟᱜ ᱦᱮᱸᱫᱮ ᱜᱮ ᱧᱮᱞᱚᱜ ᱠᱟᱱᱟ, ᱵᱟᱠᱷᱟᱱ ᱫᱚᱧ ᱠᱚᱲᱟ ᱜᱮ᱾ ᱛᱚ ᱱᱚᱝᱠᱟ ᱜᱮ ᱟᱞᱮᱭᱟᱜ ᱡᱟᱱᱟᱢ ᱢᱟᱦᱟ ᱥᱯᱮᱥᱟᱞᱤ ᱱᱩᱭ ᱠᱷᱟᱹᱛᱤᱨ ᱛᱮᱜᱮ ᱛᱟᱦᱮᱸ ᱞᱮᱱᱟ᱾ ᱦᱟᱹᱱᱤ ᱡᱷᱤᱭᱟᱹᱨᱤᱭᱟᱜ ᱫᱚ ᱵᱟᱞᱮ ᱢᱟᱱᱟᱣ ᱫᱟᱲᱮᱭᱟᱜᱼᱟ ᱞᱮ, ᱩᱱᱤᱭᱟᱜ ᱦᱚᱲᱢᱚ ᱠᱷᱟᱨᱟᱯ ᱛᱟᱦᱮᱸ ᱞᱮᱱᱟ ᱟᱨ ᱤᱧᱟᱹᱜ ᱦᱚᱸ ᱰᱤᱭᱩᱴᱤ ᱛᱟᱦᱮᱸ ᱞᱮᱱᱟ᱾ ᱛᱚ ᱱᱩᱭᱟᱜ ᱛᱮᱜᱮ ᱮᱠᱟᱛᱨᱮ ᱵᱟᱨ ᱫᱷᱟᱣ ᱢᱟᱱᱟᱣ ᱠᱮᱜᱼᱟ ᱞᱮ᱾ ᱦᱮᱯᱤ ᱵᱟᱨᱛᱷᱰᱮ ᱵᱟᱵᱟ, ᱦᱮᱯᱤ ᱵᱟᱨᱛᱷᱰᱮ᱾ ᱦᱮᱸ? ᱠᱩᱥᱤ ᱠᱟᱜ ᱯᱮ᱾ ᱟᱨ ᱪᱮᱫ ᱞᱟᱹᱭᱟ ᱞᱤᱧ? ᱟᱭᱳ᱾ ᱦᱮᱯᱤ ᱵᱟᱨᱛᱷᱰᱮ᱾ ᱮ ᱵᱟᱵᱟ ᱨᱮ᱾ ᱱᱚᱣᱟ ᱦᱚᱸ ᱦᱚᱯᱚᱱ ᱥᱟᱸᱜᱟᱭ ᱢᱮ᱾ ᱟᱨᱮ᱾ ᱟᱨᱮ, ᱟᱨᱮ, ᱟᱨᱮ᱾ ᱟᱢᱟᱜ ᱪᱚᱥᱢᱟ ᱱᱟᱜ ᱤᱭᱟᱹ ᱛᱟᱢᱟ ᱠᱚ᱾ ᱮᱭ ᱫᱚ᱾ ᱥᱟᱵ ᱢᱮ᱾ ᱱᱚᱣᱟ ᱠᱟᱸᱛ ᱨᱮᱱᱟᱜ ᱡᱚᱛᱚ ᱢᱟᱱᱮ ᱱᱚᱣᱟ ᱛᱟᱦᱮᱸ ᱠᱟᱱᱟ, ᱞᱟᱛᱟᱨ ᱨᱮ ᱡᱚᱛᱚ᱾ ᱚ, ᱴᱷᱤᱠ ᱜᱮᱭᱟ᱾ ᱫᱩᱲᱩᱵ ᱢᱮ, ᱟᱨ ᱚᱱᱟ ᱠᱚ ᱢᱤᱫ ᱡᱟᱭᱜᱟ ᱚᱱ ᱢᱮ ᱟᱞᱮ᱾ ᱱᱤᱛᱚᱜ ᱦᱮᱯᱤ ᱵᱟᱨᱛᱷᱰᱮ᱾ ᱤᱭᱟᱹ ᱦᱩᱭᱩᱜᱼᱟ ᱥᱮ ᱟᱞᱜᱟ ᱯᱨᱚᱠᱟᱨ? ᱫᱚᱱ ᱫᱚ ᱵᱟᱝ, ᱫᱚᱱ᱾ ᱫᱮᱠᱷᱤ, ᱟᱞᱜᱟ ᱯᱨᱚᱠᱟᱨ ᱫᱮᱠᱷᱤ, ᱢᱤᱫᱴᱮᱡ ᱴᱨᱮᱱᱤᱝ ᱫᱮᱠᱷᱤ, ᱦᱩᱭᱩᱜᱼᱟ᱾ ᱚᱠᱚᱭ ᱯᱷᱚᱴᱟᱯᱷᱚᱴ ᱯᱚᱥᱟᱜ ᱫᱟᱲᱮᱭᱟᱜ ᱠᱟᱱᱟᱭ᱾ ᱳᱭ, ᱳᱭ᱾ ᱫᱩᱲᱩᱵ ᱠᱟᱛᱮ, ᱫᱩᱲᱩᱵ ᱠᱟᱛᱮ, ᱫᱩᱲᱩᱵ ᱠᱟᱛᱮ᱾ ᱫᱮ ᱢᱟᱱᱤ, ᱛᱩᱢᱤ ᱯᱷᱚᱴᱟ᱾ ᱟᱭᱳ᱾ ᱱᱮ, ᱱᱮ, ᱟᱢ ᱢᱤᱫᱴᱤᱡ, ᱟᱢ ᱢᱤᱫᱴᱤᱡ, ᱟᱢ ᱢᱤᱫᱴᱤᱡ, ᱟᱢ ᱢᱤᱫᱴᱤᱡ, ᱟᱢ ᱢᱤᱫᱴᱤᱡ᱾ ᱪᱤᱠᱟᱹᱭᱮᱱᱟ? ᱵᱟᱹᱵᱩ ᱥᱚᱞᱟ, ᱦᱮᱯᱤ ᱵᱟᱨᱛᱷᱰᱮ᱾ ଏଥର ଖାଇବା। ଆସି, ଆସି, ଆସି। ଏଇ ବାବା, ବାବା। ଫେନ୍ ଦିଅ, ଫେନ୍ ଦିଅ। ସେ ଆପେ। Who's this kangaroo? I am eating your cake. ଖୋଲି ଦେ, ଖୋଲି ଦେ। Bye, bye. Tata. Tata. This is a Balasore kangaroo. ସେଟା ଚିରା। ଶୁଣ। ᱟᱞᱮᱭᱟᱜ ᱵᱟᱨᱛᱷᱰᱮ ᱢᱟᱱᱟᱣ ᱪᱟᱵᱟᱭᱮᱱᱟ᱾ ᱱᱤᱛᱚᱜ ᱡᱚᱢ ᱠᱟᱛᱮ ᱡᱟᱹᱯᱤᱫᱟᱞᱮ᱾ ᱟᱨ ᱡᱟ ᱛᱟᱦᱮᱸ ᱞᱮᱱᱟ ᱡᱚᱛᱚ ᱯᱚᱥᱟᱜ ᱪᱟᱵᱟ ᱠᱮᱫᱟ᱾ ᱦᱳᱭ, ᱢᱟᱱᱮ ᱞᱟᱜᱟ ᱥᱚᱢᱚᱭ ᱢᱟ 1 ᱜᱷᱚᱱᱴᱟ ᱴᱟᱭᱤᱢ ᱞᱟᱜᱟᱭᱮᱱᱟ, ᱟᱨ ᱵᱮᱞᱩᱱ ᱯᱚᱥᱟᱜ ᱥᱚᱢᱚᱭ 10 ᱢᱤᱱᱤᱴ ᱦᱚᱸ ᱵᱟᱝ ᱞᱟᱜᱟᱣ ᱞᱮᱱᱟ, ᱡᱚᱛᱚ ᱵᱮᱞᱩᱱ ᱪᱟᱵᱟ᱾ ᱟᱨ ᱱᱚᱣᱟ ᱡᱚᱢᱮᱫ ᱟᱹᱧ ᱱᱤᱛᱚᱜ, ᱡᱚᱢ ᱵᱟᱲᱟ ᱠᱟᱛᱮ ᱟᱨ ᱪᱮᱫ ᱡᱟᱹᱯᱤᱫᱟᱹᱧ᱾ ᱤᱱᱟᱹᱜᱮ ᱡᱚᱢ ᱢᱮ᱾ ᱱᱚᱛᱮ ᱠᱟᱹᱴᱤᱡ ᱵᱷᱤᱰᱤᱭᱳ ᱧᱮᱞ ᱢᱮ᱾ ᱤᱱᱟᱹᱜᱮ ᱡᱚᱢ ᱢᱮ᱾ ᱡᱚᱢ ᱡᱚᱢ ᱛᱮ ᱯᱩᱨᱟᱹᱢ ᱵᱚᱞ ᱯᱷᱩᱴᱵᱚᱞ ᱟᱠᱟᱱᱟ᱾ ᱟᱨ ᱜᱮᱥ ᱥᱤᱞᱤᱱᱰᱟᱨ᱾ ସେଟା ମିଳିଲ। ᱢᱤᱫᱴᱮᱱ ᱞᱟᱜᱟᱜᱼᱟ, ᱢᱤᱫᱴᱮᱱ ᱪᱟᱵᱟ ᱠᱮᱫᱟ, ᱚᱱᱠᱟ ᱜᱮ᱾